ᱟᱥᱟᱢ ᱠᱚ ᱫᱚᱨᱥᱚᱠ ᱠᱚ, ᱛᱮᱦᱮᱧ ᱟᱨᱦᱚᱸ ᱢᱤᱫ ᱵᱷᱤᱰᱤᱭᱳᱧ ᱧᱮᱞ ᱦᱚᱪᱚ ᱯᱮᱭᱟ᱾ ᱱᱚᱣᱟ ᱫᱚ ᱟᱹᱰᱤ ᱛᱮᱫ ᱟᱹᱰᱤ ᱵᱟᱹᱲᱛᱤ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱞᱟᱹᱠᱛᱤ ᱞᱮᱠᱟᱱ ᱵᱷᱤᱰᱤᱭᱳ ᱠᱟᱱᱟ, ᱢᱮᱱᱫᱚ ᱟᱹᱰᱤ ᱜᱟᱹᱦᱤᱨ ᱠᱟᱛᱷᱟ ᱢᱮᱱᱟᱜᱼᱟ ᱱᱚᱣᱟ ᱨᱮ᱾ ᱪᱮᱫᱟᱜ ᱟᱵᱚᱣᱟᱜ ᱥᱚᱢᱟᱡᱽ ᱚᱠᱟ ᱞᱮᱠᱟᱛᱮ ᱵᱷᱤᱸᱜᱲᱟᱹᱜ ᱠᱟᱱᱟ ᱥᱮ ᱟᱵᱚᱣᱟᱜ ᱥᱚᱢᱟᱡᱽ ᱚᱠᱟ ᱞᱮᱠᱟᱛᱮ ᱢᱤᱫᱚᱜ ᱠᱟᱱᱟ ᱥᱮ ᱱᱚᱣᱟ ᱥᱚᱢᱟᱡᱽ ᱛᱤᱥ ᱢᱤᱞᱟᱹᱜ ᱛᱟᱵᱚᱱᱟ ᱥᱮ ᱵᱷᱤᱸᱜᱲᱟᱹᱣ ᱨᱮᱜᱮ ᱛᱟᱦᱮᱱ ᱛᱟᱵᱚᱱᱟ ᱥᱮ ᱪᱮᱫ ᱦᱩᱭᱩᱜ ᱛᱟᱵᱚᱱᱟ᱾ ᱥᱟᱱᱛᱟᱲ ᱥᱚᱢᱟᱡᱽ ᱨᱟᱹᱠᱷᱤᱭᱟᱹ ᱡᱚᱜᱟᱣ ᱞᱟᱹᱜᱤᱫ ᱛᱮ, ᱥᱟᱱᱛᱟᱲ ᱥᱚᱢᱟᱡᱽ ᱢᱟᱨᱥᱟᱞ ᱥᱮ ᱩᱡᱽᱡᱚᱞ ᱞᱟᱹᱜᱤᱫ ᱛᱮ ᱥᱟᱱᱟᱢ ᱥᱚᱢᱟᱡᱽ ᱨᱮᱱ ᱜᱮᱠᱚ ᱠᱩᱨᱩᱢᱩᱴᱩᱭᱮᱫᱟ᱾ ᱟᱹᱰᱤ ᱠᱩᱨᱩᱢᱩᱴᱩ, ᱟᱹᱰᱤ ᱥᱮᱫᱟᱭ ᱠᱷᱚᱱ ᱠᱚ ᱠᱩᱨᱩᱢᱩᱴᱩᱭᱮᱫᱟ, ᱢᱮᱱᱠᱷᱟᱱ ᱛᱮᱦᱮᱧ ᱫᱷᱟᱹᱨᱤᱡ ᱨᱮ ᱥᱟᱱᱛᱟᱲ ᱵᱟᱝ ᱵᱚᱱ ᱡᱩᱢᱤᱫ ᱫᱟᱲᱮᱭᱟᱜ ᱠᱟᱱᱟ᱾ ᱪᱮᱫᱟᱜ? ᱟᱨ ᱵᱟᱝ ᱡᱩᱢᱤᱫ ᱨᱮᱭᱟᱜ ᱢᱟᱨᱟᱝ ᱠᱟᱨᱚᱱ ᱪᱮᱫ ᱦᱩᱭ ᱫᱟᱲᱮᱭᱟᱜᱼᱟ? ᱛᱚ ᱱᱚᱣᱟ ᱤᱫᱤ ᱠᱟᱛᱮ ᱛᱮᱦᱮᱧ ᱢᱤᱫ ᱵᱷᱤᱰᱤᱭᱳ ᱵᱷᱟᱭᱨᱟᱞ ᱟᱠᱟᱱᱟ᱾ ᱟᱫᱚ ᱚᱱᱟ ᱵᱷᱤᱰᱤᱭᱳ ᱛᱮᱦᱮᱧ ᱟᱯᱮᱧ ᱧᱮᱞ ᱦᱚᱪᱚ ᱯᱮᱭᱟ ᱟᱨ ᱩᱱᱠᱩᱣᱟᱜ ᱠᱟᱛᱷᱟ ᱡᱟᱦᱟᱸ ᱠᱟᱛᱷᱟ ᱠᱚ ᱨᱚᱲ ᱟᱠᱟᱫᱼᱟ, ᱯᱩᱨᱟᱹᱯᱩᱨᱤ ᱯᱩᱥᱴᱟᱹᱣ ᱛᱮᱧ ᱵᱩᱡᱷᱟᱹᱣ ᱦᱚᱪᱚ ᱯᱮᱭᱟ᱾ ᱮᱱᱛᱮᱫ ᱪᱮᱫᱟᱜ ᱡᱮ ᱥᱚᱢᱟᱡᱽ ᱤᱫᱤ ᱠᱟᱛᱮ ᱟᱹᱰᱤᱜᱟᱱ ᱫᱚᱞ ᱥᱚᱝᱜᱚᱴᱷᱚᱱ ᱢᱮᱱᱟᱜ ᱠᱚᱣᱟ ᱟᱨ ᱩᱱᱠᱩ ᱫᱚ ᱥᱚᱢᱟᱡᱽ ᱵᱟᱧᱪᱟᱣ ᱥᱮ ᱥᱚᱢᱟᱡᱽ ᱨᱮ ᱡᱟᱦᱟᱸ ᱫᱚ ᱚᱥᱩᱵᱤᱫᱷᱟ ᱢᱮᱱᱟᱜᱼᱟ, ᱚᱱᱟ ᱠᱚ ᱢᱚᱡᱽ ᱱᱟᱯᱟᱭ ᱛᱮ ᱨᱟᱹᱠᱷᱤᱭᱟᱹ ᱡᱚᱜᱟᱣ ᱞᱟᱹᱜᱤᱫ ᱛᱮ ᱞᱟᱦᱟᱱᱛᱤ ᱰᱟᱦᱟᱨ ᱨᱮ ᱞᱟᱦᱟᱭ ᱞᱟᱹᱜᱤᱫ ᱛᱮ ᱩᱱᱠᱩ ᱠᱩᱨᱩᱢᱩᱴᱩ ᱨᱮ ᱦᱮᱱᱟᱜ ᱠᱚᱣᱟ᱾ ᱢᱮᱱᱠᱷᱟᱱ ᱚᱱᱟ ᱵᱟᱝ ᱠᱚ ᱞᱟᱦᱟ ᱫᱟᱲᱮᱭᱟᱜ ᱠᱟᱱᱟ ᱥᱮ ᱚᱱᱟ ᱪᱮᱛᱟᱱ ᱨᱮ ᱟᱨ ᱢᱤᱫ ᱠᱟᱛᱷᱟ ᱠᱚ ᱞᱟᱦᱟᱣ ᱠᱟᱜᱼᱟ᱾ ᱡᱟᱦᱟᱸᱭ ᱥᱚᱝᱜᱚᱴᱷᱚᱱ ᱢᱮᱱᱟᱜ ᱠᱚ ᱱᱤᱛᱚᱜ, ᱩᱱᱠᱩ ᱫᱚ ᱠᱚ ᱢᱮᱱ ᱠᱟᱜᱼᱟ, "ᱟᱞᱮ ᱫᱚ ᱱᱚᱣᱟ ᱨᱮ ᱵᱟᱞᱮ ᱥᱚᱦᱚᱢᱚᱛᱟ", ᱢᱮᱱᱠᱷᱟᱱ ᱱᱚᱣᱟ ᱥᱚᱦᱚᱢᱚᱛ ᱦᱩᱭᱩᱜ ᱠᱷᱟᱱ ᱟᱵᱚ ᱡᱚᱛᱚ ᱫᱚᱞ ᱥᱚᱝᱜᱚᱴᱷᱚᱱ ᱡᱟᱦᱟᱸ ᱛᱤᱱᱟᱹᱜ ᱢᱮᱱᱟᱜ ᱩᱱᱠᱩ ᱡᱚᱛᱚ ᱢᱤᱫᱚᱜ ᱡᱟᱹᱨᱩᱲᱟ ᱟᱨ ᱢᱤᱫ ᱛᱮ ᱜᱟᱯᱟᱞᱢᱟᱨᱟᱣ ᱠᱟᱛᱮ ᱟᱵᱚ ᱢᱤᱫᱚᱜ ᱡᱟᱹᱨᱩᱲᱟ, ᱛᱚᱵᱮ ᱠᱷᱟᱱ ᱫᱚ ᱟᱞᱮ ᱫᱚᱞᱮ ᱥᱚᱦᱚᱢᱚᱛ ᱜᱮᱭᱟ᱾ ᱛᱚᱵᱮ ᱱᱚᱣᱟ ᱠᱟᱛᱷᱟ ᱯᱩᱥᱴᱟᱹᱣ ᱛᱮᱧ ᱵᱟᱲᱟᱭ ᱦᱚᱪᱚ ᱯᱮᱭᱟ, ᱱᱚᱣᱟ ᱫᱚ ᱠᱟᱱᱟ ᱚᱠᱟᱴᱟᱜ ᱫᱚ ᱥᱟᱱᱟᱢ ᱠᱚᱵᱚᱱ ᱵᱟᱲᱟᱭ ᱜᱮᱭᱟ, ᱟᱥᱟᱢ ᱨᱮ ᱯᱟᱹᱴᱷᱩᱣᱟᱹ ᱜᱟᱶᱛᱟ ᱢᱮᱱᱟᱜᱼᱟ᱾ ᱱᱚᱰᱮ ᱢᱮᱱᱟᱜᱼᱟ ᱟᱥᱟ, ᱢᱮᱱᱟᱜᱼᱟ ᱟᱥᱩ, ᱢᱮᱱᱟᱜᱼᱟ ᱟᱭᱥᱮᱠ ᱢᱮᱱᱟᱜᱼᱟ, ᱢᱮᱱᱠᱷᱟᱱ ᱛᱮᱦᱮᱧ ᱟᱥᱩ ᱢᱮᱱ ᱞᱮᱠᱷᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱷᱚᱱ ᱥᱮ ᱯᱟᱹᱴᱷᱩᱣᱟᱹ ᱜᱟᱶᱛᱟ ᱠᱷᱚᱱ ᱛᱮᱦᱮᱧ ᱱᱚᱣᱟ ᱠᱟᱛᱷᱟ ᱠᱚ ᱢᱮᱱ ᱠᱟᱜᱼᱟ᱾ ᱟᱨ ᱡᱟᱦᱟᱸᱭ ᱫᱚ ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱦᱟᱸ ᱫᱚ ᱢᱤᱫ ᱜᱚᱢᱠᱮ, ᱜᱟᱹᱠᱷᱩᱲ ᱜᱚᱢᱠᱮ ᱠᱟᱱᱟᱭ, ᱩᱱᱤ ᱫᱚ ᱠᱟᱱᱟᱭ ᱫᱩᱨᱜᱟᱹ ᱥᱚᱨᱮᱱ᱾ ᱢᱮᱱᱠᱷᱟᱱ ᱛᱮᱦᱮᱧ ᱱᱚᱣᱟ ᱠᱟᱛᱷᱟᱭ ᱨᱚᱲ ᱠᱟᱜᱼᱟ ᱡᱮ ᱛᱮᱦᱮᱧ ᱢᱟ 14 ᱛᱟᱹᱨᱤᱠᱷ ᱠᱟᱱᱟ, ᱢᱮᱱᱠᱷᱟᱱ ᱜᱟᱯᱟ ᱫᱚ 15 ᱛᱟᱹᱨᱤᱠᱷ, ᱢᱮᱱᱫᱚ ᱜᱟᱯᱟ 15 ᱱᱚᱵᱷᱮᱢᱵᱚᱨ, ᱟᱨ ᱜᱟᱯᱟ ᱢᱤᱫᱴᱮᱱ ᱵᱟᱹᱭᱥᱤ ᱦᱩᱭᱩᱜᱼᱟ ᱥᱮ ᱢᱟᱨᱟᱝ ᱜᱟᱯᱟᱞᱢᱟᱨᱟᱣ ᱠᱚ ᱜᱚᱴᱟᱣ ᱠᱟᱜᱼᱟ, ᱱᱚᱣᱟ ᱫᱚ ᱠᱚᱠᱲᱟᱡᱷᱟᱲ ᱦᱚᱱᱚᱛ ᱡᱚᱭᱯᱩᱨ ᱨᱮ᱾ ᱟᱨ ᱱᱚᱣᱟ ᱫᱚᱭ ᱦᱚᱦᱚ ᱟᱠᱟᱫ ᱱᱟᱦᱟᱜ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ᱾ ᱛᱚ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱡᱟᱦᱟᱸ ᱠᱟᱛᱷᱟ ᱜᱚᱴᱟᱣ ᱟᱠᱟᱫ, ᱱᱮᱰᱟ ᱜᱚᱴᱟ ᱪᱤᱴᱷᱤ ᱯᱟᱥᱱᱟᱣ ᱟᱠᱟᱫ, ᱩᱱᱤ ᱱᱚᱣᱟ ᱠᱟᱛᱷᱟᱭ ᱢᱮᱱ ᱟᱠᱟᱫ ᱡᱮ ᱟᱵᱚ ᱢᱚᱡᱽ ᱢᱤᱫᱴᱮᱱ ᱜᱟᱯᱟᱞᱢᱟᱨᱟᱣ ᱢᱮᱱᱟᱜᱼᱟ ᱟᱨ ᱚᱱᱟ ᱜᱟᱯᱟᱞᱢᱟᱨᱟᱣ ᱨᱮ ᱡᱮᱢᱚᱱ ᱡᱚᱛᱚ ᱠᱚᱵᱚᱱ ᱧᱤᱨ ᱥᱩᱨᱩᱜ ᱢᱟ ᱥᱮᱵᱚᱱ ᱥᱮᱴᱮᱨᱚᱜ ᱢᱟ ᱢᱮᱱᱛᱮ ᱚᱱᱟ ᱢᱤᱫᱴᱮᱱ ᱪᱤᱴᱷᱤ ᱠᱚ ᱯᱟᱥᱱᱟᱣ ᱟᱠᱟᱫ᱾ ᱢᱮᱱᱠᱷᱟᱱ ᱚᱱᱟ ᱪᱤᱴᱷᱤ ᱛᱤᱱᱨᱮ ᱱᱩᱠᱩ ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ ᱠᱚ ᱧᱟᱢ ᱠᱮᱫᱟ, ᱩᱱᱨᱮ ᱚᱱᱟ ᱪᱤᱴᱷᱤ ᱠᱚ ᱯᱟᱲᱦᱟᱣ ᱠᱮᱫᱟ, ᱪᱮᱫᱟᱜ ᱡᱮ ᱚᱱᱟ ᱨᱮ ᱢᱤᱫᱴᱮᱱ ᱚᱵᱡᱮᱠᱥᱚᱱ ᱠᱚ ᱨᱟᱠᱟᱵ ᱠᱟᱜᱼᱟ ᱢᱟᱨᱟᱝ ᱩᱛᱟᱹᱨ᱾ ᱟᱨ ᱚᱱᱟ ᱚᱵᱡᱮᱠᱥᱚᱱ ᱞᱮᱠᱟ ᱛᱮᱜᱮ ᱛᱤᱦᱤᱧ ᱠᱚ ᱢᱮᱱ ᱠᱟᱜᱼᱟ, ᱜᱟᱯᱟ ᱱᱚᱣᱟ ᱜᱟᱞᱢᱟᱨᱟᱣ ᱦᱩᱭᱩᱜ ᱵᱟᱝ ᱡᱚᱲᱟ, ᱟᱨ ᱦᱩᱭᱩᱜ ᱠᱷᱟᱱ ᱫᱚ ᱡᱚᱛᱚ ᱡᱟᱦᱟᱸ ᱛᱤᱱᱟᱹᱜ ᱫᱚᱞ ᱥᱚᱝᱜᱚᱴᱷᱚᱱ ᱟᱥᱟᱢ ᱨᱮᱱᱟᱜ ᱡᱚᱛᱚ ᱡᱟᱨᱣᱟᱜ ᱡᱚᱲᱟ, ᱟᱨ ᱵᱟᱝᱠᱷᱟᱱ ᱵᱟᱝ ᱦᱩᱭᱩᱜ ᱡᱚᱲᱟ᱾ ᱪᱮᱫᱟᱜ ᱡᱮ ᱱᱚᱰᱮ ᱟᱹᱰᱤ ᱢᱟᱨᱟᱝ ᱠᱟᱛᱷᱟ ᱢᱮᱱᱟᱜᱼᱟ, ᱡᱟᱦᱟᱸ ᱛᱤᱱᱟᱹᱜ ᱞᱟᱦᱟ ᱫᱚᱢ ᱡᱟᱦᱟᱸ ᱠᱚ ᱜᱟᱞᱢᱟᱨᱟᱣ ᱞᱮᱫᱟ ᱠᱚ, ᱟᱨ ᱚᱱᱟ ᱜᱟᱞᱢᱟᱨᱟᱣ ᱨᱮ ᱡᱟᱦᱟᱸ ᱞᱮᱠᱟ ᱠᱚ ᱥᱚᱞᱦᱟ ᱞᱮᱫᱟ, ᱟᱨ ᱚᱱᱟ ᱥᱚᱞᱦᱟ ᱨᱮ ᱥᱮ ᱚᱱᱟ ᱟᱠᱷᱲᱟ ᱨᱮ ᱢᱤᱢᱤᱫ ᱜᱚᱴᱮᱱ ᱫᱚᱞ ᱥᱚᱝᱜᱚᱴᱷᱚᱱ ᱫᱚ ᱵᱟᱝ ᱠᱚ ᱥᱮᱴᱮᱨ ᱞᱮᱱᱟ᱾ ᱟᱫᱚ ᱱᱚᱣᱟ ᱠᱟᱛᱷᱟ ᱱᱤᱛᱚᱜ ᱯᱩᱥᱴᱟᱹᱣ ᱵᱟᱹᱧ ᱞᱟᱹᱭ ᱟᱯᱮ ᱠᱟᱱᱟ, ᱢᱮᱱᱠᱷᱟᱱ ᱚᱱᱟ ᱱᱟᱦᱟᱜ ᱩᱱᱤᱭᱟᱜ ᱠᱟᱛᱷᱟᱧ ᱟᱸᱡᱚᱢ ᱦᱚᱪᱚ ᱯᱮᱭᱟ᱾ ᱩᱱᱤ ᱯᱩᱥᱴᱟᱹᱣ ᱛᱮ ᱡᱟᱦᱟᱸ ᱠᱟᱛᱷᱟᱭ ᱨᱚᱲ ᱠᱟᱫ, ᱡᱟᱦᱟᱸᱭ ᱫᱚ ᱢᱤᱱᱴᱩ ᱫᱚᱞ ᱟᱥᱩ, ᱱᱩᱠᱩ ᱫᱚ ᱵᱟᱝ ᱠᱚ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱛᱤᱦᱤᱧ ᱱᱚᱣᱟ ᱠᱟᱛᱷᱟ ᱨᱟᱠᱟᱵ ᱮᱱᱟ ᱡᱮ ᱜᱟᱯᱟ ᱱᱟᱦᱟᱜ ᱜᱟᱯᱟᱞᱢᱟᱨᱟᱣ ᱡᱟᱦᱟᱸ ᱠᱚ ᱦᱚᱦᱚ ᱟᱠᱟᱫᱼᱟ ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ, ᱢᱮᱱᱠᱷᱟᱱ ᱚᱱᱟ ᱨᱮ ᱱᱩᱠᱩ ᱵᱟᱝ ᱠᱚ ᱥᱮᱴᱮᱨᱟ᱾ ᱪᱮᱫᱟᱜ ᱡᱮ ᱟᱥᱟᱢ ᱥᱚᱨᱠᱟᱨ ᱟᱱᱰᱟᱨ ᱨᱮ ᱡᱟᱦᱟᱸ ᱫᱚ ᱵᱤᱴᱤᱟᱨ ᱥᱚᱨᱠᱟᱨ ᱢᱮᱱᱟᱭᱟ, ᱟᱨ ᱥᱚᱨᱠᱟᱨ ᱥᱟᱶᱛᱮ ᱢᱤᱫᱴᱮᱱ ᱩᱱᱠᱩᱣᱟᱜ ᱢᱤᱫᱴᱮᱱ ᱨᱮᱠᱚᱢᱮᱱᱰᱮᱥᱚᱱ ᱥᱮ ᱱᱩᱠᱩᱣᱟᱜ ᱢᱤᱫᱴᱮᱱ ᱰᱚᱠᱩᱢᱮᱱᱴᱥ ᱮᱢ ᱨᱮᱭᱟᱜ ᱞᱟᱹᱠᱛᱤ ᱢᱮᱱᱟᱜᱼᱟ᱾ ᱢᱮᱱᱠᱷᱟᱱ ᱚᱱᱟ ᱚᱠᱟᱴᱟᱜ ᱵᱟᱵᱚᱛ ᱨᱮᱦᱚᱸ ᱚᱱᱟ ᱦᱚᱸᱧ ᱞᱟᱹᱭ ᱟᱯᱮ ᱠᱟᱱᱟ ᱱᱟᱦᱟᱜ᱾ ᱢᱮᱱᱠᱷᱟᱱ ᱱᱤᱛᱚᱜ ᱥᱚᱦᱨᱟᱭ ᱨᱮᱭᱟᱜ ᱠᱟᱛᱷᱟ ᱢᱤᱫᱴᱮᱱ ᱛᱷᱚᱲᱟ ᱵᱚᱞᱚ ᱠᱟᱱᱟ ᱱᱚᱰᱮ, ᱪᱮᱫᱟᱜ ᱡᱮ ᱩᱲᱤᱥᱥᱟ ᱨᱮ ᱡᱟᱦᱟᱸ ᱠᱚ ᱥᱚᱦᱨᱟᱭᱚᱜᱼᱟ, ᱡᱟᱦᱟᱸ ᱠᱚ ᱱᱤᱭᱚᱢ ᱱᱤᱛᱤᱭᱟ, ᱩᱱᱠᱩ ᱫᱚ ᱠᱟᱹᱞᱤ ᱯᱩᱡᱟᱹ ᱨᱮᱜᱮ᱾ ᱢᱮᱱᱠᱷᱟᱱ ᱚᱱᱟ ᱥᱟᱶᱛᱮ ᱥᱟᱱᱛᱟᱞᱤ ᱥᱟᱦᱤᱛᱛᱚ ᱯᱚᱨᱤᱥᱚᱫᱽ ᱩᱱᱠᱩ ᱫᱚᱠᱚ ᱥᱚᱦᱨᱟᱭᱮᱱᱟ᱾ ᱛᱚ ᱥᱚᱦᱨᱟᱭᱮᱱ ᱠᱷᱟᱡ ᱠᱚ ᱱᱤᱛᱚᱜ ᱦᱤᱡᱩᱜ ᱠᱟᱱ ᱡᱟᱱᱩᱣᱟᱨᱤ ᱢᱟᱹᱦᱱᱟᱹ ᱨᱮ ᱱᱩᱠᱩ ᱠᱚ ᱥᱚᱦᱨᱟᱭᱚᱜᱼᱟ ᱥᱮ ᱵᱟᱝ ᱠᱚ ᱥᱚᱦᱨᱟᱭᱚᱜᱼᱟ, ᱥᱮ ᱩᱲᱤᱥᱥᱟ ᱯᱚᱱᱚᱛ ᱨᱮᱭᱟᱜ ᱱᱚᱰᱮ ᱠᱚ ᱟᱹᱜᱩᱭᱮᱫᱟ, ᱥᱮ ᱪᱮᱫ ᱠᱚ ᱜᱚᱴᱟᱣ ᱠᱟᱜᱼᱟ, ᱥᱮ ᱱᱩᱠᱩᱣᱟᱜ ᱢᱚᱛᱟᱢᱚᱛ ᱪᱮᱫ ᱠᱟᱱ ᱛᱟᱠᱚᱣᱟ? ᱟᱫᱚ ᱚᱱᱟ ᱤᱫᱤ ᱠᱟᱛᱮ ᱟᱥᱩ ᱱᱚᱣᱟ ᱠᱟᱛᱷᱟ ᱠᱩᱠᱞᱤ ᱠᱚ ᱫᱚᱦᱚ ᱠᱟᱜᱼᱟ, ᱡᱮ ᱠᱚ ᱢᱮᱱ ᱠᱟᱜᱼᱟ ᱜᱟᱯᱟ ᱱᱚᱣᱟ ᱢᱤᱴᱤᱝ ᱯᱚᱥᱯᱚᱱ ᱡᱟᱹᱨᱩᱲᱟ, ᱟᱨ ᱱᱚᱣᱟ ᱯᱚᱥᱯᱚᱱ ᱞᱮᱠᱷᱟᱱ ᱫᱚᱥᱟᱨ ᱡᱚᱠᱷᱚᱱ ᱵᱚᱱ ᱜᱟᱯᱟᱞᱢᱟᱨᱟᱜᱼᱟ, ᱡᱮᱢᱚᱱ ᱡᱟᱦᱟᱸ ᱛᱤᱱᱟᱹᱜ ᱫᱚᱞ ᱥᱚᱝᱜᱚᱴᱷᱚᱱ ᱠᱚ ᱡᱩᱫᱤ ᱢᱤᱫ ᱛᱮ ᱡᱩᱫᱤ ᱟᱵᱚ ᱰᱚᱠᱩᱢᱮᱱᱴᱥ ᱵᱚᱱ ᱥᱚᱭ ᱠᱷᱟᱱ ᱥᱮ ᱵᱚᱱ ᱮᱢ ᱠᱷᱟᱱ, ᱛᱚᱵᱮ ᱟᱵᱚ ᱡᱚᱛᱚ ᱦᱚᱲ ᱢᱤᱫ ᱢᱤᱞᱟᱹᱣ ᱛᱮ ᱦᱩᱭᱩᱜᱼᱟ, ᱢᱤᱫᱴᱮᱱ ᱯᱞᱟᱴᱯᱷᱚᱨᱢ ᱵᱮᱱᱟᱣ ᱡᱟᱹᱨᱩᱲᱟ, ᱢᱤᱫᱴᱮᱱ ᱯᱞᱟᱴᱯᱷᱚᱨᱢ ᱵᱮᱱᱟᱣ ᱡᱟᱹᱨᱩᱲᱟ, ᱢᱤᱫᱴᱮᱱ ᱟᱠᱷᱲᱟ ᱵᱮᱱᱟᱣ ᱡᱟᱹᱨᱩᱲᱟ᱾ ᱟᱨ ᱵᱟᱝᱠᱷᱟᱱ ᱱᱩᱠᱩ ᱟᱠᱚ ᱞᱮᱠᱟᱛᱮ ᱢᱤᱫᱴᱮᱱ ᱯᱞᱟᱴᱯᱷᱚᱨᱢ ᱞᱮᱠᱟᱛᱮ ᱩᱱᱠᱩ ᱦᱚᱸ ᱰᱚᱠᱩᱢᱮᱱᱴ ᱠᱚ ᱮᱢᱟ᱾ ᱪᱮᱫᱟᱜ ᱡᱮ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫ ᱟᱡ ᱡᱩᱫᱤ ᱜᱟᱯᱟ ᱢᱤᱴᱤᱝ ᱡᱩᱫᱤ ᱵᱟᱭ ᱯᱳᱥᱴᱯᱳᱱ ᱞᱮᱠᱷᱟᱱ, ᱱᱩᱠᱩ ᱟᱠᱚ ᱞᱮᱠᱟᱛᱮ ᱢᱤᱫᱴᱮᱱ ᱠᱚ ᱥᱤᱫᱽᱫᱷᱟᱱᱛᱚᱭᱟ ᱟᱥᱩ, ᱟᱨ ᱚᱱᱟ ᱞᱮᱠᱟᱛᱮ ᱟᱠᱚ ᱢᱤᱫᱴᱮᱱ ᱰᱚᱠᱩᱢᱮᱱᱴ ᱠᱚ ᱥᱚᱭᱟ᱾ ᱟᱫᱚ ᱱᱚᱣᱟ ᱤᱫᱤ ᱠᱟᱛᱮ ᱢᱟᱨᱟᱝ ᱢᱤᱫᱴᱮᱱ ᱩᱱᱠᱩ ᱠᱚ ᱵᱤᱨᱳᱫᱷ ᱠᱟᱜᱼᱟ ᱡᱮ ᱜᱟᱯᱟᱣᱟᱜ ᱜᱟᱯᱟᱞᱢᱟᱨᱟᱣ ᱡᱟᱦᱟᱸ ᱡᱚᱭᱯᱩᱨ ᱨᱮᱠᱚ ᱜᱚᱴᱟᱣ ᱠᱟᱜᱼᱟ ᱥᱮ ᱠᱚ ᱦᱚᱦᱚ ᱠᱟᱜᱼᱟ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫ ᱨᱮᱱ, ᱢᱮᱱᱠᱷᱟᱱ ᱱᱚᱣᱟ ᱨᱮ ᱩᱱᱠᱩ ᱠᱚ ᱢᱮᱱ ᱠᱚ ᱱᱚᱣᱟ ᱯᱳᱥᱴᱯᱳᱱ ᱡᱟᱹᱨᱩᱲᱟ, ᱵᱟᱝᱠᱷᱟᱱ ᱫᱚ ᱟᱠᱚ ᱵᱟᱠᱚ ᱥᱩᱨᱩᱜᱼᱟ᱾ ᱡᱟᱦᱟᱸ ᱛᱮᱦᱮᱧ ᱠᱚ ᱢᱮᱱ ᱠᱟᱜ ᱚᱱᱟ ᱠᱟᱛᱷᱟ, ᱫᱩᱨᱜᱟᱹ ᱥᱚᱨᱮᱱ ᱡᱟᱦᱟᱸ ᱠᱟᱛᱷᱟ ᱢᱮᱱ ᱠᱟᱜ ᱚᱱᱟ ᱩᱱᱤ ᱵᱟᱝ ᱠᱚ ᱥᱩᱨᱩᱜᱼᱟ, ᱩᱱᱠᱩ ᱱᱚᱣᱟ ᱠᱟᱛᱷᱟᱭ ᱢᱮᱱ ᱠᱮᱫᱟ᱾ ᱟᱫᱚ ᱛᱮᱦᱮᱧ ᱫᱩᱨᱜᱟᱹ ᱥᱚᱨᱮᱱ ᱠᱟᱛᱷᱟ ᱡᱟᱦᱟᱸᱭ ᱢᱮᱱ ᱟᱠᱟᱫ, ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ ᱨᱮᱱ ᱠᱟᱱᱟ, ᱢᱮᱱᱠᱷᱟᱱ ᱱᱩᱭ ᱡᱟᱦᱟᱸ ᱠᱟᱛᱷᱟ ᱢᱮᱱ ᱟᱠᱟᱫ, ᱱᱚᱣᱟ ᱠᱟᱛᱷᱟ ᱯᱩᱥᱴᱟᱹᱣ ᱛᱮ ᱟᱸᱡᱚᱢ ᱦᱚᱪᱚ ᱯᱮᱭᱟ᱾ ᱪᱮᱫᱟᱜ ᱡᱮ ᱱᱚᱰᱮ ᱟᱹᱰᱤ ᱢᱟᱨᱟᱝ ᱢᱤᱫᱴᱮᱱ ᱵᱷᱮᱱᱟ ᱵᱷᱤᱱᱟᱹ ᱨᱟᱠᱟᱵ ᱮᱱᱟ, ᱟᱨ ᱱᱚᱣᱟ ᱠᱟᱨᱚᱱ ᱛᱮᱜᱮ ᱢᱤᱫᱴᱮᱱ ᱧᱮᱞᱚᱜᱚᱜ ᱠᱟᱱᱟ, ᱟᱨ ᱡᱟᱦᱟᱸ ᱛᱤᱱᱟᱹᱜ ᱟᱥᱟᱢ ᱨᱮᱱ ᱫᱚᱞ ᱥᱚᱝᱜᱚᱴᱷᱚᱱ ᱢᱮᱱᱟᱜ ᱠᱚ, ᱱᱩᱠᱩ ᱵᱟᱝ ᱠᱚ ᱢᱤᱫ ᱫᱟᱲᱮᱭᱟᱜ ᱠᱟᱨᱚᱱ ᱫᱚ ᱱᱚᱜᱼᱚ ᱠᱟᱱ ᱜᱮᱭᱟ ᱡᱮ ᱡᱟᱦᱟᱸᱭ ᱢᱤᱴᱤᱝ ᱠᱚ ᱠᱚᱞᱟ ᱥᱮ ᱡᱟᱦᱟᱸᱭ ᱱᱚᱝᱠᱟᱱᱟᱜ ᱢᱤᱴᱤᱝ ᱠᱚ ᱦᱚᱦᱚᱭᱟ ᱥᱮ ᱠᱚ ᱵᱟᱹᱲᱛᱤᱭᱟ, ᱮᱸᱰᱮᱠᱷᱟᱱ ᱱᱚᱣᱟ ᱚᱠᱚᱭ ᱫᱟᱨᱟᱛᱮ ᱦᱩᱭᱩᱜ ᱡᱟᱹᱨᱩᱲᱟ ᱥᱮ ᱚᱠᱟ ᱞᱮᱠᱟᱱ ᱥᱚᱞᱦᱟ ᱠᱟᱛᱮ ᱱᱚᱣᱟ ᱦᱩᱭᱩᱜ ᱡᱟᱹᱨᱩᱲ ᱛᱟᱦᱮᱸ ᱠᱟᱱᱟ, ᱢᱮᱱᱠᱷᱟᱱ ᱚᱱᱟ ᱥᱚᱞᱦᱟ ᱯᱟᱥᱮᱡ ᱵᱟᱝ ᱦᱩᱭ ᱠᱟᱱᱛᱮ ᱛᱮᱦᱮᱧ ᱫᱩᱨᱜᱟᱹ ᱥᱚᱨᱮᱱ ᱚᱵᱡᱮᱠᱥᱚᱱ ᱟᱠᱟᱫᱼᱟ ᱡᱮ ᱚᱱᱠᱟ ᱫᱚ ᱵᱟᱭ ᱦᱩᱭ ᱫᱟᱲᱮᱭᱟᱜᱼᱟ᱾ ᱟᱨ ᱱᱩᱠᱩ ᱱᱚᱣᱟ ᱞᱤᱰ ᱞᱮᱠᱷᱟᱱ ᱠᱚ, ᱢᱮᱱᱠᱷᱟᱱ ᱱᱩᱠᱩ ᱵᱟᱠᱚ ᱦᱤᱡᱩᱜᱼᱟ ᱟᱨ ᱟᱠᱚ ᱞᱮᱠᱟᱛᱮ ᱟᱠᱚ ᱰᱚᱠᱩᱢᱮᱱᱴ ᱠᱚ ᱥᱚᱭᱟ᱾ ᱟᱫᱚ ᱚᱱᱟ ᱤᱫᱤ ᱠᱟᱛᱮ ᱛᱮᱦᱮᱧ ᱜᱩᱨᱩᱛᱛᱚᱯᱩᱨᱱᱚ ᱠᱟᱛᱷᱟ ᱠᱟᱱᱟ ᱱᱚᱣᱟ ᱡᱮ ᱟᱵᱚᱣᱟᱜ ᱥᱚᱢᱟᱡᱽ ᱪᱮᱫᱟᱜ ᱵᱟᱝ ᱢᱤᱫᱚᱜ ᱠᱟᱱᱟ, ᱟᱵᱚᱣᱟᱜ ᱥᱚᱢᱟᱡᱽ ᱪᱮᱫᱟᱜ ᱵᱟᱝ ᱢᱤᱞᱟᱹᱜ ᱠᱟᱱᱟ, ᱟᱵᱚ ᱵᱷᱤᱱᱟᱹ ᱵᱷᱤᱱᱟᱹ ᱪᱮᱫᱟᱜ ᱛᱟᱦᱮᱱ ᱠᱟᱱᱟ, ᱵᱷᱤᱸᱜᱲᱟᱹᱣ ᱥᱮᱫ ᱜᱮ ᱪᱟᱞᱟᱜᱼᱟ ᱥᱮ ᱪᱮᱫ, ᱥᱮ ᱪᱮᱫ ᱦᱩᱭᱩᱜᱼᱟ ᱱᱚᱣᱟ? ᱫᱚᱥᱟᱨ ᱡᱮ ᱟᱵᱚᱣᱟᱜ ᱢᱤᱫᱴᱮᱱ ᱯᱤᱲᱦᱤ ᱨᱮ ᱟᱵᱚ ᱢᱤᱫᱴᱮᱱ ᱢᱚᱡᱽ ᱵᱚᱱ ᱟᱹᱜᱩᱭᱟ ᱢᱮᱱᱛᱮ ᱚᱠᱟᱴᱟᱜ ᱧᱮᱞᱚᱜᱚᱜ ᱠᱟᱱᱟ, ᱚᱱᱟ ᱫᱚ ᱱᱮᱰᱮ ᱠᱷᱚᱱ ᱜᱮ ᱩᱯᱨᱩᱢ ᱦᱤᱡᱩᱜ ᱠᱟᱱᱟ ᱡᱮ ᱟᱵᱚ ᱵᱟᱝ ᱦᱮᱡ ᱫᱟᱲᱮᱭᱟᱜ ᱞᱮᱠᱟᱱᱟᱜ᱾ ᱟᱫᱚ ᱱᱚᱣᱟ ᱤᱫᱤ ᱠᱟᱛᱮ ᱛᱮᱦᱮᱧ ᱯᱩᱥᱴᱟᱹᱣ ᱛᱮ ᱫᱩᱨᱜᱟᱹ ᱥᱚᱨᱮᱱᱟᱜ ᱠᱟᱛᱷᱟᱧ ᱮᱢ ᱯᱩᱥᱴᱟᱹᱣ ᱦᱚᱪᱚ ᱵᱚᱱᱟ᱾ ᱫᱮᱞᱟ ᱵᱚᱱ ᱟᱸᱡᱚᱢ ᱞᱮᱜᱮ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱥᱟᱱᱟᱢ ᱠᱚ ᱡᱚᱦᱟᱨ᱾ ᱵᱟᱰᱟᱭ ᱦᱚᱪᱚ ᱯᱮ ᱥᱮ ᱫᱤᱥᱚᱢ ᱦᱚᱲ ᱠᱚ ᱵᱟᱰᱟᱭ ᱦᱚᱪᱚ ᱯᱮ, ᱵᱤᱥᱮᱥ ᱡᱟᱹᱨᱩᱲ ᱫᱚ ᱱᱚᱣᱟ ᱜᱮ ᱡᱮ ᱚᱠᱟ ᱫᱚ 15 ᱛᱟᱹᱨᱤᱠᱷ ᱥᱟᱱᱛᱟᱲᱤ ᱥᱟᱦᱤᱛᱛᱚ ᱯᱚᱨᱤᱥᱚᱫᱽ ᱥᱮᱫ ᱠᱷᱚᱱ ᱢᱤᱫ ᱜᱟᱯᱟᱞᱢᱟᱨᱟᱣ ᱠᱚ ᱫᱚᱦᱚ ᱟᱠᱟᱫ ᱡᱚᱭᱯᱩᱨ ᱨᱮ᱾ ᱚᱱᱟ ᱜᱟᱯᱟᱞᱢᱟᱨᱟᱣ ᱫᱚ ᱟᱞᱮ ᱯᱟᱹᱴᱷᱩᱣᱟᱹ ᱥᱟᱶᱛᱟ ᱥᱮᱱ ᱠᱷᱚᱱ ᱞᱮ ᱵᱤᱨᱳᱫᱷᱮᱫ ᱠᱟᱱᱟ ᱱᱚᱣᱟ ᱤᱭᱟᱹᱛᱮ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱚᱠᱟ ᱵᱨᱤᱴᱤᱥ ᱥᱚᱨᱠᱟᱨ ᱦᱚᱛᱮᱛᱮ ᱚᱠᱟᱴᱟᱜ ᱜᱟᱯᱟᱞᱢᱟᱨᱟᱣ ᱦᱚᱦᱚ ᱞᱮᱱ ᱰᱚᱠᱩᱢᱮᱱᱴᱮᱥᱚᱱ ᱪᱮᱛᱟᱱ ᱨᱮ, ᱚᱱᱟ ᱜᱟᱯᱟᱞᱢᱟᱨᱟᱣ ᱨᱮ ᱚᱠᱚᱭ ᱠᱚ ᱥᱟᱶᱛᱟ ᱫᱚ ᱵᱟᱠᱚ ᱥᱮᱞᱮᱫ ᱞᱮᱱ ᱥᱮ ᱵᱟᱠᱚ ᱥᱮᱴᱮᱨ ᱞᱮᱱ, ᱩᱱᱠᱩ ᱠᱚᱣᱟᱜ ᱥᱟᱶᱛᱟ ᱦᱚᱸ ᱛᱮᱦᱮᱧ ᱦᱤᱡᱩᱜ ᱠᱟᱱ 15 ᱛᱟᱹᱨᱤᱠᱷ ᱨᱮᱭᱟᱜ ᱨᱮ ᱧᱩᱛᱩᱢ ᱢᱮᱱᱟᱜ ᱛᱟᱠᱚᱣᱟ᱾ ᱢᱮᱱᱠᱷᱟᱱ ᱵᱟᱰᱟᱭ ᱡᱚᱝ ᱥᱮ ᱟᱯᱮ ᱵᱟᱰᱟᱭ ᱦᱚᱪᱚ ᱯᱮ ᱫᱚ ᱱᱤᱭᱟᱹ ᱜᱮ ᱡᱮ ᱥᱟᱱᱛᱟᱞᱤ ᱥᱟᱦᱤᱛᱛᱚ ᱯᱚᱨᱤᱥᱚᱫᱽ ᱠᱷᱚᱱ ᱚᱠᱟ ᱜᱟᱯᱟᱞᱢᱟᱨᱟᱣ ᱠᱚ ᱵᱟᱹᱲᱛᱤ ᱟᱠᱟᱫ, ᱚᱱᱟ ᱜᱟᱯᱟᱞᱢᱟᱨᱟᱣ ᱨᱮ ᱛᱮᱦᱮᱧ ᱠᱚ ᱧᱮᱞ ᱧᱟᱢ ᱮᱱᱟ, ᱢᱤᱱᱴᱩ ᱜᱚᱰ, ᱥᱟᱱᱛᱟᱲ ᱯᱟᱹᱴᱷᱩᱣᱟᱹ ᱥᱟᱶᱛᱟ ᱢᱤᱱᱴᱩ ᱜᱚᱰ, ᱥᱮ ᱟᱨ ᱱᱚᱝᱠᱟ ᱟᱹᱛ ᱥᱟᱱᱛᱟᱲ ᱥᱚᱢᱟᱡᱽ᱾ ᱢᱮᱱᱠᱷᱟᱱ ᱚᱠᱟᱴᱟᱜ ᱜᱟᱯᱟᱞᱢᱟᱨᱟᱣ ᱦᱩᱭᱮᱱ, ᱚᱱᱟ ᱜᱟᱯᱟᱞᱢᱟᱨᱟᱣ ᱨᱮ ᱩᱱᱠᱩ ᱥᱮᱞᱮᱫ ᱵᱟᱠᱚ ᱛᱟᱦᱮᱸ ᱠᱟᱱᱟ᱾ ᱟᱨ ᱦᱚᱭᱛᱳ ᱪᱤᱴᱷᱤ ᱠᱚ ᱧᱟᱢ ᱞᱮᱫ ᱜᱮᱭᱟ, ᱢᱮᱱᱠᱷᱟᱱ ᱥᱮᱞᱮᱫ ᱵᱟᱠᱚ ᱛᱟᱦᱮᱸ ᱠᱟᱱᱟ, ᱟᱨ ᱵᱟᱝ ᱫᱚ ᱪᱤᱴᱷᱤ ᱵᱟᱠᱚ ᱧᱟᱢ ᱞᱮᱫ᱾ ᱢᱮᱱᱠᱷᱟᱱ ᱛᱮᱦᱮᱧ ᱱᱚᱣᱟ ᱚᱠᱟᱴᱟᱜ ᱵᱷᱮᱫᱟᱵᱷᱮᱫ, ᱱᱚᱣᱟ ᱵᱷᱮᱫᱟᱵᱷᱮᱫ ᱥᱮᱫ ᱛᱮ ᱛᱮᱦᱮᱧ ᱱᱚᱣᱟ ᱥᱟᱱᱛᱟᱞ ᱥᱚᱢᱟᱡᱽ ᱮ ᱛᱟᱭᱚᱢ ᱥᱮᱫ ᱚᱨ ᱯᱷᱮᱰ ᱮᱫᱟ ᱥᱮ ᱛᱟᱭᱚᱢ ᱥᱮᱫ ᱪᱟᱞᱟᱜ ᱠᱟᱱᱟ, ᱚᱱᱟᱭ ᱯᱨᱚᱢᱟᱱᱮᱫ ᱠᱟᱱᱟ᱾ ᱟᱨ ᱛᱮᱦᱮᱧ ᱱᱩᱠᱩ ᱥᱟᱱᱛᱟᱞᱤ ᱥᱟᱦᱤᱛᱛᱚ ᱯᱚᱨᱤᱥᱚᱫᱽ ᱱᱚᱣᱟ ᱨᱮ ᱟᱸᱠ ᱵᱷᱟᱜᱽ ᱦᱟᱛᱟᱣ ᱡᱟᱹᱨᱩᱲ ᱵᱟᱹᱱᱩᱜᱼᱟ᱾ ᱠᱟᱨᱚᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱫ ᱠᱷᱚᱱ ᱟᱞᱮ ᱞᱮ ᱱᱮᱦᱚᱨᱮᱫ ᱠᱟᱱᱟ, ᱡᱮᱢᱚᱱ ᱱᱚᱣᱟ ᱰᱚᱠᱩᱢᱮᱱᱴᱮᱥᱚᱱ ᱵᱮᱱᱟᱣ ᱨᱮ ᱚᱠᱚᱭ ᱫᱚ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ ᱥᱮ ᱡᱟᱦᱮᱨ ᱥᱟᱹᱜᱩᱱ ᱵᱟᱹᱭᱥᱤ ᱢᱮᱱᱟᱜ ᱠᱚ, ᱱᱩᱠᱩ ᱡᱮᱢᱚᱱ ᱱᱚᱣᱟ ᱨᱮᱭᱟᱜ ᱫᱟᱭ ᱠᱚ ᱦᱟᱛᱟᱣ, ᱥᱟᱱᱛᱟᱞᱤ ᱥᱟᱦᱤᱛᱛᱚ ᱯᱚᱨᱤᱥᱚᱫᱽ ᱫᱚ ᱡᱮᱢᱚᱱ ᱱᱚᱣᱟ ᱫᱟᱭ ᱟᱞᱚ ᱠᱚ ᱦᱟᱛᱟᱣ ᱢᱟ, ᱟᱨ ᱜᱟᱯᱟ ᱥᱟᱵᱷᱟ ᱨᱮ, ᱜᱟᱯᱟ ᱜᱟᱯᱟᱞᱢᱟᱨᱟᱣ ᱨᱮ ᱡᱮᱢᱚᱱ ᱚᱠᱚᱭᱴᱟᱜ ᱫᱚᱞ ᱥᱚᱝᱜᱚᱴᱷᱚᱱ ᱦᱚᱸ ᱟᱞᱚ ᱠᱚ ᱪᱟᱞᱟᱜ ᱢᱟ, ᱚᱱᱟ ᱟᱞᱮ ᱥᱮᱫ ᱠᱷᱚᱱ ᱱᱮᱦᱚᱨ ᱛᱟᱦᱮᱱ ᱠᱟᱱᱟ᱾ ᱟᱨ ᱵᱟᱝᱠᱷᱟᱱ ᱱᱚᱣᱟ ᱦᱩᱭᱩᱜᱼᱟ ᱡᱮ ᱜᱟᱯᱟ ᱢᱤᱴᱤᱝ ᱨᱮ ᱡᱩᱫᱤ ᱦᱮᱸ ᱪᱮᱫ ᱪᱚᱠᱚ ᱜᱟᱯᱟᱞᱢᱟᱨᱟᱣ, ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱦᱚᱸ ᱟᱭᱟᱜ ᱰᱚᱠᱩᱢᱮᱱᱴᱮᱥᱚᱱ ᱮ ᱥᱟᱵᱢᱤᱴᱟ ᱡᱩᱫᱟᱹ ᱜᱮ, ᱡᱩᱫᱟᱹ ᱜᱮ᱾ ᱚᱱᱟ ᱤᱭᱟᱹᱛᱮ ᱡᱮᱢᱚᱱ ᱚᱱᱠᱟ ᱵᱟᱝ ᱠᱟᱛᱮ ᱡᱮᱢᱚᱱ ᱢᱤᱫ ᱡᱳᱴ ᱛᱮ ᱢᱤᱫᱴᱮᱱ ᱯᱞᱟᱴᱯᱷᱚᱨᱢ ᱵᱚᱱ ᱵᱮᱱᱟᱣ ᱫᱟᱲᱮᱭᱟᱜᱼᱟ, ᱟᱨ ᱚᱱᱟ ᱥᱮᱫ ᱛᱮ ᱡᱮᱢᱚᱱ ᱚᱱᱟ ᱰᱚᱠᱩᱢᱮᱱᱴᱥ ᱵᱮᱱᱟᱣ ᱥᱮᱫ ᱛᱮ ᱰᱚᱠᱩᱢᱮᱱᱴᱥ ᱵᱚᱱ ᱡᱚᱢᱟ ᱫᱟᱲᱮᱭᱟᱜᱼᱟ᱾ ᱟᱨ ᱵᱤᱥᱮᱥ ᱜᱮ ᱛᱮᱦᱮᱧ ᱱᱚᱣᱟ ᱧᱮᱞ ᱮᱱᱟ ᱡᱮ ᱱᱚᱰᱮ ᱠᱟᱨᱡᱚᱠᱚᱨᱤ ᱥᱚᱵᱷᱟᱯᱚᱛᱤ ᱦᱚᱦᱚ ᱟᱠᱟᱫ ᱛᱟᱠᱚᱣᱟ ᱥᱮ ᱚᱠᱚᱭ ᱫᱚ ᱣᱟᱨᱠᱤᱝ ᱯᱨᱮᱥᱤᱰᱮᱱᱴ ᱱᱚᱰᱮ ᱦᱚᱦᱚ ᱟᱠᱟᱫ, ᱚᱱᱟ ᱫᱚ ᱫᱩᱨᱵᱷᱟᱜᱽᱭᱚᱡᱚᱱᱚᱠ ᱵᱤᱥᱚᱭ ᱠᱟᱱᱟ᱾ ᱠᱟᱨᱚᱱ ᱥᱮᱱᱴᱨᱟᱞ ᱨᱮᱭᱟᱜ ᱢᱤᱴᱤᱝ ᱠᱚᱱᱰᱟᱠᱴ ᱠᱷᱟᱡ ᱫᱚ ᱯᱨᱮᱥᱤᱰᱮᱱᱴ ᱥᱮᱠᱨᱮᱴᱟᱨᱤ ᱚᱱᱟ ᱢᱤᱴᱤᱝ ᱫᱚ ᱦᱚᱦᱚᱭ ᱡᱟᱹᱨᱩᱲᱟ᱾ ᱠᱟᱨᱚᱱ ᱯᱨᱮᱥᱤᱰᱮᱱᱴ ᱥᱮᱠᱨᱮᱴᱟᱨᱤ ᱫᱚ ᱥᱳᱱᱤᱛᱯᱩᱨ ᱨᱮᱱ ᱠᱟᱱᱟ ᱠᱤᱱ, ᱟᱨ ᱚᱱᱟ ᱫᱚ ᱥᱳᱱᱤᱛᱯᱩᱨ ᱠᱮᱱᱫᱨᱤᱠ ᱥᱚᱝᱜᱚᱴᱷᱚᱱ ᱞᱮᱠᱟ ᱠᱚ ᱧᱮᱞᱟ᱾ ᱚᱱᱟ ᱤᱭᱟᱹᱛᱮ ᱛᱮᱦᱮᱧ ᱚᱠᱚᱭ ᱫᱚ ᱞᱳᱣᱟᱨ ᱟᱥᱟᱢ ᱨᱮ ᱢᱮᱱᱟᱭ, ᱞᱳᱣᱟᱨ ᱯᱟᱨᱴ ᱨᱮ, ᱩᱱᱤ ᱦᱚᱦᱚ ᱟᱠᱟᱫᱼᱟ᱾ ᱱᱚᱣᱟ ᱫᱚ ᱫᱩᱨᱵᱷᱟᱜᱽᱭᱚᱡᱚᱱᱚᱠ ᱵᱤᱥᱚᱭ ᱠᱟᱱᱟ᱾ ᱛᱮᱦᱮᱧ ᱱᱚᱣᱟ ᱟᱵᱚᱣᱟᱜ ᱥᱟᱱᱛᱟᱞ ᱥᱚᱢᱟᱡᱽ, ᱱᱚᱣᱟ ᱥᱟᱱᱛᱟᱞ ᱥᱳᱥᱟᱭᱴᱤ ᱫᱚ ᱚᱠᱟ ᱥᱮᱫ ᱵᱚᱱ ᱞᱟᱜᱟ ᱤᱫᱤᱭᱮᱫᱟ? ᱵᱤᱥᱮᱥ ᱜᱮ ᱛᱮᱦᱮᱧ ᱥᱟᱱᱛᱟᱞᱤ ᱥᱟᱦᱤᱛᱛᱚ ᱯᱚᱨᱤᱥᱚᱫᱽ ᱵᱚᱱ ᱧᱮᱞ ᱞᱮᱠᱚ ᱠᱷᱟᱡ ᱡᱮ ᱩᱱᱠᱩ ᱫᱚ ᱚᱞᱨᱮᱰᱤ ᱠᱟᱹᱞᱤ ᱨᱮᱠᱚ ᱥᱚᱨᱦᱟᱭᱮᱱᱟ, ᱱᱚᱵᱷᱮᱢᱵᱚᱨ ᱨᱮᱠᱚ ᱥᱚᱨᱦᱟᱭᱮᱱᱟ᱾ ᱛᱚ ᱩᱱᱠᱩ ᱚᱸᱰᱮ ᱱᱚᱵᱷᱮᱢᱵᱚᱨ ᱨᱮᱠᱚ ᱥᱚᱨᱦᱟᱭᱮᱱ ᱠᱷᱟᱡ ᱥᱮ ᱠᱟᱹᱞᱤ ᱨᱮᱠᱚ ᱥᱚᱨᱦᱟᱭᱮᱱ ᱠᱷᱟᱡ, ᱥᱚᱨᱦᱟᱭ ᱫᱚ ᱚᱸᱰᱮ ᱪᱮᱫ ᱰᱚᱠᱩᱢᱮᱱᱴᱮᱥᱚᱱ ᱵᱚᱱ ᱯᱨᱮᱡᱮᱱᱴᱟ? ᱡᱮ ᱟᱵᱚ ᱡᱟᱱᱩᱣᱟᱨᱤ ᱨᱮᱵᱚᱱ ᱥᱚᱨᱦᱟᱭᱟ, ᱚᱱᱟ ᱵᱚᱱ ᱩᱫᱩᱜᱟ, ᱥᱮ ᱩᱱᱠᱩ ᱥᱟᱦᱤᱛᱛᱚ ᱯᱚᱨᱤᱥᱚᱫᱽ ᱫᱟᱨᱟᱭ ᱛᱮᱠᱚ ᱥᱚᱨᱦᱟᱭᱮᱱ ᱱᱚᱵᱷᱮᱢᱵᱚᱨ ᱨᱮ, ᱚᱱᱟ ᱵᱚᱱ ᱯᱨᱮᱡᱮᱱᱴᱮᱥᱚᱱᱟ, ᱚᱱᱟ ᱵᱚᱱ ᱩᱫᱩᱜᱟ? ᱚᱱᱟ ᱤᱭᱟᱹᱛᱮ ᱛᱮᱦᱮᱧ ᱟᱞᱮ ᱱᱚᱣᱟ ᱞᱮ ᱵᱩᱡᱷᱟᱹᱣ ᱮᱫᱟ ᱚᱱᱟ ᱥᱮᱫ ᱛᱮ ᱡᱮ ᱩᱱᱠᱩ ᱥᱟᱱᱛᱟᱞᱤ ᱥᱟᱦᱤᱛᱛᱚ ᱯᱚᱨᱤᱥᱚᱫᱽ ᱫᱚ ᱵᱤᱥᱮᱥ ᱜᱮ ᱩᱲᱤᱥᱥᱟ ᱢᱩᱞᱩᱠ ᱨᱮᱭᱟᱜ ᱠᱟᱞᱪᱟᱨ ᱮᱰᱚᱯᱴ ᱠᱚ ᱜᱚᱴᱟᱭᱮᱫᱟ ᱟᱨ ᱩᱲᱤᱥᱥᱟ ᱞᱮᱵᱮᱞ ᱨᱮᱭᱟᱜ ᱛᱮᱦᱮᱧ ᱥᱚᱢᱟᱡᱽ ᱵᱮᱱᱟᱣ ᱠᱚ ᱜᱚᱴᱟᱭᱮᱫᱟ᱾ ᱚᱱᱟ ᱤᱭᱟᱹᱛᱮ ᱟᱞᱮ ᱩᱱᱠᱩ ᱥᱟᱱᱛᱟᱞᱤ ᱥᱟᱦᱤᱛᱛᱚ ᱯᱚᱨᱤᱥᱚᱫᱟᱜ ᱚᱠᱟᱴᱟᱜ ᱱᱚᱣᱟ ᱠᱟᱹᱢᱤ ᱠᱟᱹᱥᱱᱤ, ᱱᱚᱣᱟ ᱞᱮ ᱵᱤᱨᱳᱫᱷᱮᱫ ᱠᱟᱱᱟ᱾ ᱟᱸᱡᱚᱢ ᱠᱮᱫᱟ ᱵᱚᱱ ᱥᱟᱱᱟᱢ ᱠᱚ, ᱛᱮᱦᱮᱧ ᱥᱟᱱᱛᱟᱞᱤ ᱥᱟᱦᱤᱛᱛᱚ ᱥᱚᱵᱷᱟ ᱯᱚᱨᱤᱥᱚᱫᱽ ᱪᱮᱛᱟᱱ ᱨᱮ ᱢᱤᱫᱴᱮᱱ ᱚᱵᱡᱮᱠᱥᱚᱱ ᱨᱟᱠᱟᱵ ᱮᱱᱟ ᱟᱥᱩ ᱯᱟᱦᱴᱟ ᱥᱮᱫ ᱠᱷᱚᱱ, ᱡᱮ ᱱᱩᱠᱩ ᱥᱟᱱᱛᱟᱞᱤ ᱥᱟᱦᱤᱛᱛᱚ ᱯᱚᱨᱤᱥᱚᱫᱽ ᱡᱟᱦᱟᱸ ᱫᱚ ᱠᱟᱹᱞᱤ ᱵᱚᱸᱜᱟ ᱨᱮᱠᱚ ᱥᱚᱦᱨᱟᱭᱮᱱᱟ ᱟᱨ ᱢᱮᱱᱠᱷᱟᱱ ᱩᱲᱤᱥᱥᱟ ᱢᱩᱞᱩᱠ ᱨᱮᱭᱟᱜ ᱱᱚᱣᱟ ᱠᱚ ᱟᱹᱜᱩᱭᱮᱫᱟ, ᱢᱮᱱᱠᱷᱟᱱ ᱟᱥᱟᱢ ᱨᱮᱱ ᱥᱟᱱᱛᱟᱲ ᱫᱚ ᱡᱟᱱᱩᱣᱟᱨᱤ ᱨᱮᱠᱚ ᱥᱚᱦᱨᱟᱭᱟ᱾ ᱟᱫᱚ ᱚᱠᱟᱴᱟᱜ ᱰᱚᱠᱩᱢᱮᱱᱴᱮᱥᱚᱱ ᱱᱩᱠᱩ ᱠᱚ ᱥᱟᱵᱢᱤᱴᱟ, ᱚᱱᱟ ᱤᱫᱤ ᱠᱟᱛᱮ ᱥᱟᱹᱨᱤ ᱠᱟᱱ ᱜᱮᱭᱟ, ᱢᱟᱨᱟᱝ ᱠᱟᱛᱷᱟ ᱠᱚ ᱥᱚᱫᱚᱨ ᱟᱠᱟᱫ ᱱᱩᱠᱩ᱾ ᱟᱫᱚ ᱱᱚᱣᱟ ᱤᱫᱤ ᱠᱟᱛᱮ ᱜᱟᱯᱟ ᱫᱤᱱ ᱨᱮ ᱱᱩᱠᱩᱣᱟᱜ ᱞᱮᱠᱟ ᱛᱮᱫᱚ ᱯᱚᱥᱯᱚᱱ ᱦᱩᱭᱩᱜ ᱡᱟᱹᱨᱩᱲᱟ, ᱟᱨ ᱵᱟᱝᱠᱷᱟᱱ ᱱᱩᱠᱩ ᱱᱟᱦᱟᱜ ᱵᱟᱠᱚ ᱥᱮᱴᱮᱨᱚᱜ ᱜᱮᱭᱟ ᱟᱨ ᱟᱠᱚ ᱞᱮᱠᱟᱛᱮ ᱢᱤᱫᱴᱮᱱ ᱰᱤᱥᱤᱥᱚᱱ ᱠᱚ ᱦᱟᱛᱟᱣ ᱜᱮᱭᱟ᱾ ᱟᱫᱚ ᱛᱮᱦᱮᱧ ᱱᱚᱣᱟ ᱵᱚᱱ ᱧᱮᱞ ᱠᱮᱫ, ᱱᱚᱣᱟ ᱫᱚ ᱟᱥᱟᱢ ᱯᱚᱱᱚᱛ ᱪᱤᱨᱟᱝ ᱡᱮᱞᱟ, ᱡᱟᱦᱟᱸ ᱫᱚ ᱚᱞ ᱥᱟᱱᱛᱟᱞ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱱᱚᱣᱟ ᱚᱵᱡᱮᱠᱥᱚᱱ ᱠᱚ ᱨᱟᱠᱟᱵ ᱠᱮᱫᱟ᱾ ᱟᱨ ᱱᱚᱣᱟ ᱤᱫᱤ ᱠᱟᱛᱮ ᱜᱟᱯᱟ ᱜᱟᱞᱢᱟᱨᱟᱣ ᱡᱮᱢᱚᱱ ᱯᱚᱥᱯᱚᱱᱚᱜ, ᱱᱚᱣᱟ ᱢᱤᱫᱴᱮᱱ ᱢᱟᱨᱟᱝ ᱚᱵᱡᱮᱠᱥᱚᱱ ᱛᱟᱦᱮᱱ ᱛᱟᱠᱚᱣᱟ᱾